ᱟᱨᱟᱜ ᱴᱤᱠᱞᱤ ᱞᱟᱜᱟᱣ ᱵᱟᱭ ᱜᱟᱱᱚᱜᱼᱟ ᱞᱟᱹᱭᱮᱫᱼᱟ ᱠᱚ, ᱚᱱᱟᱛᱮ ᱱᱟᱦᱟᱜ ᱠᱚ ᱦᱮᱸᱫᱮ ᱠᱚ ᱛᱟᱵᱚ ᱠᱤᱨᱤᱧ ᱦᱩᱭ ᱟᱠᱟᱱᱟ, ᱦᱮᱸᱫᱮ ᱴᱤᱠᱞᱤ᱾ ᱟᱨ ᱴᱤᱠᱞᱤ ᱵᱟᱝ ᱞᱟᱜᱟᱣ ᱞᱮᱠᱷᱟᱱ ᱛᱟᱵᱚ ᱟᱯᱱᱟᱨᱟᱜ ᱢᱩ ᱢᱟ ᱩᱱᱟᱹᱜ ᱵᱟᱭ ᱩᱥᱩᱞᱟ, ᱟᱨ ᱢᱩ ᱠᱚ ᱡᱟᱦᱟᱸᱭ ᱠᱚᱣᱟᱜ ᱩᱥᱩᱞᱟ ᱩᱱᱠᱩ ᱫᱚ ᱴᱤᱠᱞᱤ ᱵᱟᱠᱚ ᱞᱟᱜᱟᱣ ᱨᱮᱦᱚᱸ ᱴᱷᱤᱠ ᱜᱮᱠᱚ ᱧᱮᱞᱚᱜᱼᱟ, ᱟᱨ ᱟᱯᱱᱟᱨᱟᱜ ᱢᱩ ᱢᱟ ᱩᱱᱟᱹᱜ ᱵᱟᱭ ᱩᱥᱩᱞᱟ, ᱟᱨ ᱴᱤᱠᱞᱤ ᱞᱟᱜᱟᱣ ᱞᱮᱱᱠᱷᱟᱱ ᱱᱟᱥᱮ ᱨᱮᱦᱚᱸ ᱥᱚᱵᱷᱟᱭ ᱧᱮᱧᱮᱞᱟ, ᱚᱱᱟᱛᱮ ᱱᱟᱦᱟᱜ ᱴᱤᱠᱞᱤ ᱫᱚ ᱞᱟᱜᱟᱣ ᱥᱟᱱᱟᱧ ᱜᱮᱭᱟ ᱛᱟᱵᱚ᱾ ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱨᱦᱚᱸ ᱥᱟᱱᱟᱢ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱟᱥᱟᱭ ᱱᱟᱯᱟᱭ ᱨᱮᱯᱮ ᱛᱟᱦᱮᱸ ᱠᱚᱜᱼᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱱᱚᱰᱮ ᱱᱟᱜ ᱞᱤᱧ ᱨᱩᱣᱟᱹᱲ ᱮᱱᱟ ᱛᱟᱵᱚ ᱨᱟᱭᱨᱚᱝᱯᱩᱨ ᱛᱮ᱾ ᱟᱨ ᱱᱤᱛᱚᱜ ᱥᱟᱰᱮ ᱠᱟᱱᱟ ᱱᱟᱦᱟᱜ 11ᱴᱟ, ᱟᱨ ᱱᱤᱛᱚᱜ ᱩᱛᱟᱹᱨ ᱱᱟᱜ ᱵᱷᱤᱰᱤᱭᱳ ᱥᱴᱟᱨᱴ ᱦᱩᱭᱩᱜ ᱠᱟᱱᱟ᱾ 11ᱴᱟ ᱫᱚᱧ ᱮᱲᱮᱭᱮᱫ ᱯᱮᱭᱟ, 12ᱴᱟ ᱥᱟᱰᱮ ᱠᱟᱱᱟ ᱟᱨ 2 ᱢᱤᱱᱤᱴ ᱵᱟᱹᱠᱤ ᱢᱮᱱᱟᱜᱼᱟ᱾ ᱛᱚ ᱦᱚᱞᱟ ᱜᱮ ᱱᱟᱦᱟᱜ ᱦᱮᱡ ᱮᱱᱟᱞᱤᱧ, ᱢᱮᱱᱫᱚ ᱨᱚᱵᱤᱵᱟᱨ ᱦᱤᱞᱳᱜ ᱱᱟᱦᱟᱜ ᱦᱮᱡ ᱮᱱᱟᱞᱤᱧ᱾ ᱟᱨ ᱵᱟᱹᱵᱩ ᱫᱚ ᱥᱠᱩᱞᱤᱧ ᱤᱫᱤ ᱦᱚᱴᱚ ᱟᱠᱟᱫᱮᱭᱟ 9ᱴᱟ ᱨᱮ, ᱪᱷᱩᱴᱤᱜ ᱟᱠᱚ ᱱᱟᱦᱟᱜ ᱛᱚ 12ᱴᱟ ᱨᱮ ᱟᱹᱜᱩᱭᱮᱭᱟᱹᱧ ᱱᱟᱦᱟᱜ᱾ ᱟᱫᱚ ᱤᱫᱤ ᱦᱚᱴᱚ ᱵᱟᱲᱟ ᱠᱟᱛᱮᱱ ᱫᱚ ᱤᱥᱤᱱ ᱵᱟᱲᱟ ᱠᱮᱜᱼᱟᱹᱧ ᱡᱚᱢ ᱠᱚ, ᱫᱟᱠᱟ ᱩᱛᱩ ᱠᱚ, ᱟᱨ ᱞᱩᱜᱽᱲᱤ ᱞᱟᱯᱚ ᱠᱚ ᱟᱹᱰᱤ ᱜᱟᱱ ᱜᱮ ᱚᱡᱽᱨᱟ ᱞᱮᱱᱟ, ᱚᱱᱟ ᱠᱚ ᱥᱟᱯᱷᱟ ᱵᱟᱲᱟ ᱦᱩᱭᱱᱟ ᱦᱮᱡ ᱟᱛᱮᱱ᱾ ᱢᱟᱱᱮ ᱦᱚᱞᱟ ᱨᱮ ᱦᱮᱡ ᱫᱚᱞᱤᱧ ᱦᱮᱡ ᱟᱠᱟᱱᱟ᱾ ᱛᱚ ᱦᱚᱞᱟ ᱫᱚ ᱤᱥᱤᱱ ᱵᱟᱲᱟ ᱠᱚᱫᱚ ᱵᱟᱭ ᱦᱩᱭ ᱞᱮᱱᱟ, ᱵᱟᱦᱨᱮ ᱥᱮᱫ ᱠᱷᱚᱱ ᱜᱮ ᱡᱚᱢ ᱛᱟᱨᱟ ᱞᱮᱜᱼᱟ ᱞᱮ᱾ ᱟᱨ ᱟᱹᱭᱩᱵ ᱫᱷᱟᱨᱟ ᱜᱮᱞᱮ ᱦᱮᱡ ᱮᱱᱟ ᱥᱮ, ᱟᱹᱭᱩᱵ ᱫᱷᱟᱨᱟ ᱜᱮᱞᱮ ᱥᱮᱴᱮᱨᱮᱱᱟ᱾ ᱢᱟᱨᱠᱮᱴ ᱨᱮ ᱠᱤᱨᱤᱧ ᱵᱟᱲᱟ ᱧᱚᱜ ᱦᱩᱭᱱᱟ ᱥᱟᱢᱟᱱ ᱠᱚ, ᱫᱚᱠᱟᱱ ᱨᱮᱭᱟᱜ ᱥᱟᱢᱟᱱ ᱠᱚ, ᱟᱨ ᱦᱟᱴ ᱠᱚᱞᱮ ᱵᱚᱞᱚ ᱛᱚᱨᱟᱭᱮᱱᱟ, ᱚᱱᱟ ᱠᱚᱨᱮ ᱞᱮᱴ ᱮᱱᱟᱞᱮ, ᱥᱟᱨ ᱠᱚᱞᱮ ᱠᱤᱨᱤᱧ ᱧᱚᱜ ᱠᱮᱜᱼᱟ, ᱚᱱᱟ ᱠᱚᱨᱮ ᱟᱹᱰᱤ ᱜᱷᱟᱹᱲᱤᱠ ᱮᱱᱟ᱾ ᱚᱱᱟᱛᱮ ᱱᱟᱦᱟᱜ ᱦᱚᱞᱟ ᱫᱚ ᱫᱟᱠᱟ ᱠᱚᱫᱚ ᱵᱟᱝ ᱪᱚᱸᱫᱟ ᱦᱩᱭ ᱞᱮᱱᱟ᱾ ᱛᱮᱦᱮᱧ ᱜᱮ ᱵᱟᱹᱴᱤ ᱞᱚᱴᱟ ᱡᱚᱛᱚ ᱜᱟᱥᱟᱣ ᱥᱟᱯᱷᱟ ᱟᱛᱮᱱ, ᱚᱲᱟᱜ ᱠᱚ ᱫᱩᱞ ᱟᱹᱨᱩᱵ ᱟᱛᱮᱱ, ᱯᱳᱪᱷᱟ ᱯᱳᱪᱷᱤ ᱧᱚᱜ ᱟᱛᱮᱱ, ᱛᱮᱦᱮᱧ ᱫᱚ ᱫᱷᱩᱬᱟᱹ ᱫᱷᱩᱯ ᱠᱚ ᱞᱟᱜᱟᱣ ᱧᱚᱜ ᱟᱛᱮᱱ, ᱢᱟᱱᱮ ᱵᱮᱥ ᱵᱟᱭ ᱵᱩᱡᱷᱟᱹᱜᱼᱟ ᱪᱮ ᱵᱟᱹᱜᱤ ᱦᱚᱴᱚ ᱠᱟᱜ ᱟᱢ ᱚᱲᱟᱜ ᱠᱚ, ᱵᱮᱥ ᱵᱟᱭ ᱵᱩᱡᱷᱟᱹᱜᱼᱟ᱾ ᱟᱨ ᱫᱷᱩᱯ ᱠᱚ ᱫᱷᱩᱬᱟᱹ ᱠᱚ ᱞᱟᱜᱟᱣ ᱧᱚᱜᱟᱜ ᱠᱷᱟᱱ ᱠᱟᱹᱡ ᱵᱮᱥ ᱫᱷᱟᱨᱟ ᱵᱩᱡᱷᱟᱹᱜᱼᱟ, ᱦᱟᱞᱠᱟ ᱫᱷᱟᱨᱟ ᱵᱩᱡᱷᱟᱹᱜᱼᱟ᱾ ᱟᱨ ᱩᱢ ᱵᱟᱲᱟ ᱠᱚᱫᱚ ᱦᱩᱭᱱᱟ, ᱡᱚᱢ ᱠᱚᱫᱚ ᱱᱟᱦᱟᱜ ᱟᱹᱣᱨᱤᱧ ᱡᱚᱢᱟ᱾ ᱵᱟᱹᱵᱩ ᱱᱟᱦᱟᱜ ᱤᱧ ᱟᱹᱜᱩᱭᱮᱭᱟ, ᱴᱟᱭᱤᱢ ᱦᱩᱭᱱᱟ, ᱟᱨ ᱟᱡ ᱟᱹᱜᱩ ᱟᱛᱮᱱ ᱱᱟᱦᱟᱜ ᱡᱚᱢ ᱦᱩᱭᱩᱜᱼᱟ᱾ ᱟᱨ ᱱᱚᱜᱼᱚᱭ ᱛᱟᱵᱚ ᱱᱟᱣᱟ ᱵᱮᱰ ᱠᱤᱨᱤᱧ ᱦᱩᱭᱱᱟ᱾ ᱱᱚᱜᱼᱚᱭ ᱛᱟᱨᱟ ᱦᱚᱞᱟ ᱱᱟᱣᱟ ᱵᱮᱰ ᱠᱤᱨᱤᱧ ᱠᱮᱜᱼᱟ ᱞᱮ᱾ ᱮᱠᱪᱩᱭᱮᱞᱤ ᱵᱮᱰ ᱠᱚᱢᱟ ᱵᱟᱹᱞᱤᱧ ᱟᱹᱜᱩ ᱞᱮᱜᱼᱟ ᱞᱤᱧ, ᱛᱚ ᱚᱛ ᱨᱮᱜᱮ ᱞᱤᱧ ᱜᱤᱛᱤᱡ ᱠᱟᱱ ᱛᱟᱦᱮᱱ᱾ ᱟᱨ ᱫᱟᱜ ᱫᱤᱱ ᱫᱚ ᱛᱟᱵᱚ ᱡᱟᱦᱟᱱ ᱠᱚᱜᱮ ᱵᱚᱞᱚᱱ ᱠᱟᱱ ᱛᱟᱦᱮᱱ ᱠᱚ, ᱥᱩᱱᱩᱢ ᱵᱤᱧ ᱞᱮᱠᱟᱱ ᱠᱚ ᱮᱢᱟᱱ ᱠᱚ, ᱟᱨ ᱩᱱᱠᱩ ᱢᱩᱡ ᱠᱚᱦᱚᱸ ᱞᱟᱭᱤᱴ ᱵᱟᱹᱛᱤ ᱠᱚᱨᱮ ᱢᱟ ᱦᱟᱹᱱᱠᱩ ᱱᱟᱹᱠᱩ ᱛᱤᱡᱩ ᱠᱚᱦᱚᱸ ᱦᱤᱡᱩᱜ ᱜᱮᱭᱟ ᱠᱚ᱾ ᱟᱨ ᱜᱤᱫᱽᱨᱟᱹ ᱢᱮᱥᱟ ᱚᱛ ᱨᱮ ᱜᱤᱛᱤᱡ ᱩᱱᱟᱹᱜ ᱥᱮᱯᱴᱤ ᱵᱟᱹᱞᱤᱧ ᱵᱩᱡᱷᱟᱹᱣ ᱠᱮᱜᱼᱟ, ᱚᱱᱟᱛᱮ ᱱᱟᱜ ᱠᱚᱢ ᱫᱷᱟᱨᱟ ᱛᱮ ᱠᱤᱨᱤᱧ ᱧᱚᱜ ᱦᱩᱭᱱᱟ᱾ ᱟᱨ ᱱᱚᱣᱟ ᱫᱚ ᱛᱟᱵᱚ ᱢᱮᱱ ᱞᱮᱠᱷᱟᱱ ᱫᱚ ᱤᱭᱩᱴᱩᱵᱽ ᱯᱩᱭᱥᱟᱹ ᱛᱮᱜᱮ ᱠᱤᱨᱤᱧ ᱦᱩᱭᱱᱟ᱾ ᱟᱨ ᱪᱷᱩᱴᱟᱹᱜ ᱠᱷᱟᱱ ᱫᱚ ᱛᱟᱵᱚ ᱤᱱᱟᱹᱜ ᱫᱚ ᱧᱟᱢᱚᱜ ᱜᱮᱭᱟ᱾ ᱵᱷᱤᱰᱤᱭᱳ ᱵᱮᱱᱟᱣ ᱨᱮᱦᱚᱸ ᱟᱞᱛᱩ ᱯᱷᱟᱞᱛᱩ ᱵᱟᱝ ᱛᱟᱦᱮᱸ ᱟᱛᱮᱱ ᱡᱟᱦᱟᱱᱟᱜ ᱜᱮ, ᱢᱟᱱᱮ ᱡᱟᱦᱟᱱᱟᱜ ᱢᱟ ᱵᱟᱝ, ᱟᱵᱚ ᱯᱷᱮᱢᱤᱞᱤ ᱨᱮᱭᱟᱜ ᱜᱮ, ᱟᱵᱚ ᱰᱮᱞᱤ ᱞᱟᱭᱤᱯᱷ ᱨᱮ ᱡᱟᱦᱟᱱᱟᱜ ᱵᱚ ᱪᱤᱠᱟᱹᱭᱟ, ᱚᱱᱟ ᱠᱚᱜᱮ ᱵᱷᱤᱰᱤᱭᱳ ᱵᱟᱲᱟ ᱟᱛᱮᱱ ᱟᱲᱟᱜ ᱞᱮᱠᱷᱟᱱ ᱡᱟᱦᱟᱸ ᱛᱤᱱᱟᱹᱜ ᱨᱮᱦᱚᱸ ᱤᱱᱠᱚᱢᱚᱜ ᱠᱟᱱᱟ, ᱤᱭᱩᱴᱩᱵᱽ ᱮᱢᱚᱜ ᱠᱟᱱ ᱜᱮᱭᱟ, ᱪᱷᱩᱴᱟᱹᱣ ᱞᱮᱠᱷᱟᱱ ᱠᱩᱲᱟᱹᱭ ᱫᱚ ᱧᱟᱢᱚᱜ ᱠᱟᱱ ᱜᱮᱭᱟ᱾ ᱱᱚᱜᱼᱚᱭ ᱱᱟᱦᱟᱜ ᱚᱱᱟ ᱯᱩᱭᱥᱟᱹ ᱛᱮᱜᱮ ᱠᱤᱨᱤᱧ ᱦᱩᱭᱱᱟ᱾ ᱟᱨ ᱚᱠᱚᱭ ᱱᱟᱦᱟᱜ ᱯᱮ ᱵᱟᱲᱟᱭ ᱠᱟᱜᱼᱟ ᱛᱤᱱᱟᱹᱜ ᱫᱟᱢᱟ, ᱚᱱᱟ ᱫᱟᱢ ᱠᱚᱫᱚ ᱱᱟᱦᱟᱜ ᱵᱟᱹᱧ ᱞᱟᱹᱭᱮᱜᱼᱟ᱾ ᱠᱤᱨᱤᱧ ᱦᱩᱭᱱᱟ, ᱟᱨᱚ ᱯᱩᱭᱥᱟᱹ ᱠᱚ ᱥᱟᱨᱮᱡ ᱮᱱ ᱜᱮᱭᱟ᱾ ᱱᱟᱦᱟᱜ ᱛᱤᱱᱟᱹᱜ ᱤᱱᱠᱚᱢᱚᱜ ᱠᱟᱱᱟ, ᱡᱟᱹᱥᱛᱤ ᱫᱚ ᱱᱟᱦᱟᱜ ᱵᱟᱭ ᱤᱱᱠᱚᱢᱚᱜ ᱠᱟᱱᱟ, ᱮᱱᱛᱮ ᱨᱮᱦᱚᱸ ᱡᱟᱦᱟᱸ ᱛᱤᱱᱟᱹᱜ ᱵᱚ ᱪᱷᱩᱴᱟᱹᱜ ᱠᱟᱱᱟ, ᱤᱱᱟᱹᱜ ᱫᱚ ᱱᱟᱦᱟᱜ ᱵᱚ ᱧᱟᱢᱮᱫ ᱜᱮᱭᱟ᱾ ᱛᱚ ᱚᱱᱟ ᱠᱚᱫᱚ ᱡᱟᱦᱟᱸ ᱟᱠᱟᱱ ᱜᱮ, ᱱᱤᱛᱚᱝ ᱫᱚ ᱱᱟᱦᱟᱜ ᱥᱮᱯᱴᱤ ᱫᱷᱟᱨᱟ ᱛᱮ ᱜᱤᱛᱤᱡ ᱦᱩᱭᱩᱜᱼᱟ ᱪᱚᱴ ᱨᱮ᱾ ᱟᱨ ᱚᱛ ᱨᱮᱫᱚ ᱢᱩᱡ ᱠᱚ ᱮᱢᱟᱱ ᱛᱮᱢᱟᱱ ᱠᱚ ᱵᱚᱛᱚᱨ ᱛᱟᱦᱮᱱ ᱜᱮᱭᱟ ᱛᱟᱵᱚ᱾ ᱟᱨ ᱱᱚᱣᱟ ᱠᱷᱟᱯᱨᱟ ᱚᱲᱟᱜ ᱠᱟᱱᱟ ᱥᱮ, ᱯᱷᱟᱸᱠᱟ ᱜᱮᱭᱟ, ᱚᱱᱟᱛᱮ ᱱᱟᱦᱟᱜ ᱱᱤᱛᱚᱜ ᱢᱟ ᱯᱩᱭᱥᱟᱹ ᱟᱹᱰᱤ ᱜᱮ ᱫᱚᱨᱠᱟᱨ, ᱦᱟᱱᱟ ᱱᱟᱣᱟ ᱱᱟᱦᱟᱜ ᱵᱷᱟᱸᱰᱟᱱ ᱠᱚᱨᱮᱱᱟᱜ ᱠᱩᱲᱟᱹᱣ ᱦᱩᱭᱩᱜᱼᱟ᱾ ᱮᱱᱛᱮ ᱨᱮᱦᱚᱸ ᱚᱱᱟ ᱠᱚᱛᱮ ᱜᱮ ᱮᱰᱡᱟᱥᱴ ᱠᱟᱛᱮᱱ ᱠᱤᱨᱤᱧ ᱦᱩᱭᱱᱟ᱾ ᱟᱨ ᱛᱮᱦᱮᱧ ᱫᱚ ᱛᱟᱵᱚ ᱯᱩᱨᱟᱹ ᱥᱤᱛᱩᱝ ᱟᱠᱟᱫᱼᱟᱭ ᱱᱚᱛᱮ ᱫᱚ᱾ ᱟᱹᱛᱩ ᱫᱤᱥᱚᱢ ᱥᱮᱱ ᱫᱚ ᱫᱟᱜᱮᱜᱼᱟ, ᱢᱟᱱᱮ ᱡᱟᱹᱥᱛᱤ ᱰᱤᱯᱷᱟᱨᱮᱱᱴ ᱫᱚ ᱵᱟᱝ ᱦᱩᱭᱩᱜᱼᱟ ᱛᱟᱵᱚ ᱰᱤᱥᱴᱮᱱᱥ ᱫᱚ᱾ ᱢᱟᱱᱮ ᱚᱲᱟᱜ ᱠᱷᱚᱱ ᱨᱟᱭᱨᱚᱝᱯᱩᱨ 25 ᱠᱤᱞᱳᱢᱤᱴᱟᱨ, ᱟᱫᱚ ᱚᱲᱟᱜ ᱥᱮᱱ ᱫᱚ ᱫᱟᱜᱮᱜᱼᱟ, ᱱᱚᱛᱮ ᱫᱚ ᱥᱤᱛᱩᱝ ᱟᱠᱟᱫᱼᱟ᱾ ᱚᱱᱮ ᱚᱱᱠᱟ ᱱᱮᱛᱟᱨ ᱫᱚ ᱚᱱᱠᱟ᱾ ᱟᱨ ᱚᱱᱠᱟ ᱦᱚᱸ ᱦᱩᱭᱩᱜ ᱠᱟᱱᱟ, ᱢᱤᱫᱴᱟᱝ ᱴᱚᱞᱟ ᱡᱩᱫᱤ ᱢᱟᱨᱟᱝ ᱫᱷᱟᱨᱟ ᱛᱟᱦᱮᱱᱟ, ᱪᱮᱛᱟᱱ ᱴᱚᱞᱟ ᱥᱮᱱ ᱫᱚ ᱫᱟᱜᱮᱜᱼᱟ, ᱞᱟᱛᱟᱨ ᱴᱚᱞᱟ ᱥᱮᱫ ᱫᱚ ᱵᱟᱝ᱾ ᱫᱷᱟᱣ ᱢᱟ ᱵᱟᱝᱟ, ᱢᱟᱲᱟᱝ ᱫᱷᱟᱣ ᱜᱮ ᱦᱟᱲᱟᱢᱵᱟ ᱵᱚᱸᱜᱟᱜ ᱢᱟᱲᱟᱝ ᱦᱤᱞᱳᱜ ᱞᱤᱧ ᱦᱮᱡ ᱞᱮᱱᱟ, ᱚᱱᱟ ᱦᱤᱞᱳᱜ ᱜᱮ ᱥᱟᱭᱠᱮᱞ ᱠᱚᱫᱚ ᱟᱹᱜᱩ ᱟᱠᱟᱫ ᱞᱤᱧ᱾ ᱯᱩᱥᱤ ᱵᱚᱞᱚ ᱞᱮᱱᱟᱭ, ᱪᱮᱫ ᱪᱚᱭ ᱠᱟᱨᱱᱟᱢᱟ ᱟᱠᱟᱫᱼᱟ᱾ ᱵᱚᱞᱚᱱ ᱠᱟᱱᱟᱭ ᱥᱚᱸᱜᱮ, ᱛᱟᱠ ᱮ ᱧᱟᱢᱮᱫ ᱠᱷᱟᱱ ᱥᱚᱸᱜᱮ ᱵᱚᱞᱚᱱ ᱠᱟᱱᱟᱭ᱾ ᱩᱛᱩ ᱢᱟᱲᱟᱝ ᱵᱚᱱ ᱧᱮᱞᱟ᱾ ᱛᱚ ᱩᱛᱩ ᱫᱚ ᱱᱟᱦᱟᱜ ᱛᱮᱦᱮᱧ ᱫᱚ ᱯᱚᱴᱚᱞ ᱟᱨ ᱟᱹᱲᱩᱧ ᱩᱛᱩ ᱟᱠᱟᱫᱼᱟ᱾ ᱱᱚᱜᱼᱚᱭ ᱱᱚᱝᱠᱟ ᱠᱟᱹᱡ ᱫᱷᱟᱨᱟ ᱛᱟᱵᱚ ᱵᱟᱨ ᱦᱚᱲᱟᱜ ᱡᱚᱢ᱾ ᱟᱨ ᱯᱤᱴᱷᱟᱹ ᱛᱟᱵᱚᱱᱤᱧ ᱵᱮᱱᱟᱣ ᱞᱮᱫᱼᱟ, ᱵᱟᱹᱧ ᱜᱟᱱ ᱞᱮᱫᱼᱟ᱾ ᱱᱚᱜᱼᱚᱭ ᱪᱮᱫ ᱞᱮᱠᱟ ᱪᱚᱝ ᱵᱟᱭ ᱜᱟᱱ ᱦᱚᱪᱚ ᱞᱮᱫ ᱟᱹᱧ ᱛᱮᱦᱮᱧ ᱫᱚ ᱯᱤᱴᱷᱟᱹ ᱠᱚ᱾ ᱟᱨ ᱫᱟᱠᱟ ᱫᱚ ᱱᱟᱦᱟᱜ ᱱᱚᱜᱼᱚᱭ ᱱᱚᱣᱟ ᱰᱮᱠᱪᱤ ᱨᱮ ᱢᱮᱱᱟᱜᱼᱟ, ᱦᱩᱰᱤᱧ ᱦᱩᱰᱤᱧ ᱰᱮᱠᱪᱤ ᱨᱮ᱾ ᱱᱚᱜᱼᱚᱭ ᱱᱚᱝᱠᱟ ᱥᱟᱯᱷᱟ ᱵᱟᱲᱟ ᱦᱩᱭ ᱟᱠᱟᱱᱟ ᱯᱩᱨᱟᱹ᱾ ᱟᱨ ᱱᱚᱛᱮ ᱦᱚᱸ ᱨᱤᱢᱤᱞ ᱵᱟᱹᱭ ᱵᱟᱹᱭ ᱛᱮ ᱩᱴᱷᱟᱹᱣ ᱡᱟᱣᱨᱟᱭᱮᱜᱼᱟᱭ᱾ ᱧᱩᱛ ᱜᱮ ᱧᱮᱞ ᱤᱫᱤ ᱜᱚᱫᱚᱜ ᱠᱟᱱᱟ, ᱥᱤᱛᱩᱝ ᱦᱚᱸᱭ ᱥᱤᱛᱩᱝ ᱮᱜᱼᱟ, ᱨᱤᱢᱤᱞ ᱦᱚᱸ ᱨᱤᱢᱤᱞᱮᱜᱼᱟ᱾ ᱱᱚᱰᱮᱱᱟᱜ ᱵᱟᱦᱟ ᱛᱟᱵᱚ ᱯᱷᱩᱴᱟᱹᱣ ᱮᱱᱟ ᱱᱚᱜᱼᱚᱭ, ᱵᱟᱹᱥᱭᱟᱹᱢ ᱵᱟᱦᱟ᱾ ᱟᱫᱚ ᱜᱚᱥᱚ ᱤᱫᱤᱜ ᱠᱟᱱᱟ, ᱮᱱᱟᱝ ᱫᱚ ᱯᱩᱨᱟᱹ ᱡᱤᱭᱟᱹᱲ ᱜᱮ ᱧᱮᱞᱚᱜ ᱠᱟᱱ ᱛᱟᱦᱮᱱ, ᱱᱤᱛᱚᱝ ᱫᱚ ᱜᱚᱥᱚ ᱤᱫᱤᱜ ᱠᱟᱱᱟ ᱵᱟᱹᱭ ᱵᱟᱹᱭ ᱛᱮ᱾ ᱟᱨ ᱵᱟᱹᱵᱩᱣᱟᱜ ᱠᱚᱫᱚ ᱯᱩᱨᱟᱹ ᱥᱟᱹᱲᱤᱢ ᱨᱤᱧ ᱛᱟᱥᱮ ᱟᱠᱟᱫᱼᱟ, ᱞᱚᱜᱚᱱ ᱨᱚᱦᱚᱲ ᱧᱚᱜᱚᱜᱼᱟ᱾ ᱠᱷᱟᱯᱨᱟ ᱞᱚᱞᱚᱜᱼᱟ ᱥᱮ, ᱠᱷᱟᱱ ᱞᱚᱜᱚᱱ ᱨᱚᱦᱚᱲᱚᱜᱼᱟ᱾ ᱡᱟᱦᱟᱸ ᱞᱮᱠᱟ ᱫᱟᱜ ᱠᱚ ᱦᱮᱡ ᱟᱠᱟᱱ ᱠᱷᱟᱱ ᱵᱮᱠᱟᱨ ᱩᱛᱟᱹᱨᱚᱜᱼᱟ᱾ ᱚᱱᱟᱛᱮ ᱱᱟᱦᱟᱜ ᱦᱟᱸᱰᱮ ᱱᱟᱰᱮ ᱩᱪᱟᱹᱲ ᱩᱪᱟᱹᱲ ᱢᱤᱫ ᱨᱟᱦᱟ ᱩᱞᱴᱟᱹᱣ ᱩᱞᱴᱟᱹᱣ ᱛᱮ ᱨᱚᱦᱚᱲ ᱦᱩᱭᱩᱜ ᱠᱟᱱᱟ᱾ ᱴᱟᱭᱤᱢ ᱠᱚ ᱱᱟᱦᱟᱜ ᱦᱩᱭᱱᱟ, ᱱᱤᱛᱚᱜ ᱫᱚ ᱪᱟᱞᱟᱜ ᱤᱧ ᱵᱟᱹᱵᱩᱣᱟᱜ ᱚᱝᱜᱚᱱᱵᱟᱲᱤ ᱛᱮ ᱟᱹᱜᱩᱭᱮᱭᱟᱹᱧ᱾ ᱟᱨ ᱫᱟᱠᱟ ᱠᱚ ᱯᱟᱞᱮᱫ ᱠᱚ ᱮᱢᱟ ᱠᱚ ᱠᱟᱱ ᱜᱮᱭᱟ᱾ ᱟᱨ ᱢᱟᱱᱮ ᱠᱤᱪᱷᱩ ᱫᱤᱱ ᱢᱟᱱᱮ ᱢᱤᱫ ᱦᱟᱴ ᱜᱟᱱᱮ ᱵᱟᱭ ᱪᱟᱞᱟᱣ ᱞᱮᱱᱟ ᱥᱮ ᱥᱠᱩᱞ, ᱛᱮᱦᱮᱧ ᱫᱚ ᱠᱮᱸ ᱠᱮᱸ ᱠᱟᱱ ᱛᱟᱦᱮᱱᱟ, ᱵᱟᱭ ᱪᱟᱞᱟᱜ ᱥᱟᱱᱟᱭᱮ ᱠᱟᱱ ᱛᱟᱦᱮᱱ᱾ ᱜᱤᱫᱽᱨᱟᱹ ᱠᱚ ᱛᱟᱵᱚ ᱠᱤᱪᱷᱩ ᱫᱤᱱ ᱢᱟᱱᱮ ᱪᱷᱩᱴᱤ ᱞᱮᱠᱷᱟᱱ ᱠᱚ ᱫᱚᱲᱦᱟ ᱥᱠᱩᱞ ᱵᱟᱭ ᱪᱟᱞᱟᱜ ᱥᱟᱱᱟ ᱠᱚᱣᱟ, ᱱᱟᱣᱟ ᱜᱮᱠᱚ ᱵᱩᱡᱷᱟᱹᱣᱟ, ᱜᱟᱹᱲᱤᱭᱟᱹᱜ ᱟᱠᱚ᱾ ᱛᱮᱦᱮᱧ ᱦᱚᱸ ᱟᱹᱰᱤ ᱡᱚᱵᱚᱨᱡᱚᱥᱛᱤ ᱜᱤᱧ ᱤᱫᱤ ᱦᱚᱴᱚ ᱟᱠᱟᱫᱮᱭᱟ, ᱟᱫᱚ ᱵᱟᱹᱜᱤ ᱦᱚᱴᱚ ᱟᱠᱟᱫᱮᱭᱟᱹᱧ ᱦᱟᱸᱜ᱾ 9ᱴᱟ, 10ᱴᱟ, 11ᱴᱟ, ᱢᱟᱱᱮ 3-4 ᱜᱷᱚᱱᱴᱟ ᱱᱟᱦᱟᱜ ᱤᱧ ᱵᱟᱹᱜᱤ ᱦᱚᱴᱚ ᱟᱠᱟᱫᱮᱭᱟ᱾ ᱟᱨ ᱱᱤᱛᱚᱜ ᱫᱚᱧ ᱟᱹᱜᱩᱭᱮᱭᱟ ᱱᱟᱦᱟᱜ, ᱧᱮᱞ ᱟᱠᱟᱫᱤᱧ ᱠᱷᱟᱱ ᱱᱟᱦᱟᱜ ᱮ ᱡᱷᱟᱢᱯᱟᱜᱼᱟᱭ᱾ ᱪᱚᱞᱚ ᱪᱟᱞᱟᱣ ᱞᱮᱱ ᱜᱮᱵᱚ, ᱱᱚᱣᱟ ᱠᱚ ᱥᱤᱧ ᱵᱟᱲᱟ ᱚᱴᱚ ᱦᱩᱭᱩᱜᱼᱟ ᱟᱨ ᱟᱹᱜᱩᱭᱮᱭᱟᱵᱚ ᱵᱟᱹᱵᱩ᱾ ᱧᱮᱞ ᱯᱮ ᱛᱤᱱᱟᱹᱜ ᱪᱚᱨᱚᱠ ᱧᱮᱞᱚᱜ ᱠᱟᱱᱟ, ᱯᱩᱨᱟᱹ ᱠᱞᱤᱭᱚᱨ ᱥᱮᱨᱢᱟ ᱠᱚ᱾ ᱪᱷᱩᱠ ᱪᱷᱩᱠ ᱜᱮ ᱧᱮᱞᱚᱜ ᱠᱟᱱᱟ, ᱥᱟᱯᱷᱟ᱾ ᱟᱨ ᱱᱚᱰᱮ ᱵᱟᱹᱵᱩᱣᱟᱜ ᱥᱠᱩᱞ, ᱱᱚᱜᱼᱚᱭ ᱱᱚᱰᱮ ᱫᱟᱠᱟ ᱠᱚ ᱡᱚᱡᱚᱢ ᱠᱟᱱᱟ᱾ ᱱᱚᱰᱮ ᱫᱟᱠᱟ ᱠᱚ ᱡᱚᱡᱚᱢ ᱠᱟᱱᱟ᱾ ᱤᱧ ᱥᱮᱱ ᱞᱮᱱᱠᱷᱟᱱᱤᱧ ᱫᱩᱞᱟᱹᱲᱚᱜᱼᱟᱭ, ᱚᱱᱟᱛᱮ ᱱᱟᱦᱟᱜ ᱵᱟᱹᱧ ᱥᱩᱨ ᱦᱟᱛᱟᱲᱚᱜ ᱠᱟᱱᱟ, ᱵᱟᱭ ᱡᱚᱡᱚᱢᱟ ᱱᱟᱦᱟᱜ ᱵᱟᱠᱷᱟᱡ᱾ ᱡᱚᱢ ᱠᱟᱱᱟ ᱠᱚ ᱫᱟᱠᱟ᱾ ᱪᱮᱫ ᱩᱛᱩ ᱵᱟ? ᱥᱚᱲᱮ ᱫᱟᱠᱟ? ᱥᱚᱲᱮ ᱫᱟᱠᱟ? ᱵᱷᱟᱛᱚ? ᱥᱤᱵᱤᱞ? ᱥᱚᱛᱚ? ᱟᱨ ᱱᱤᱛᱚᱜ ᱥᱟᱰᱮ ᱠᱟᱱᱟ ᱛᱟᱵᱚ ᱟᱹᱭᱩᱵ ᱥᱚᱢᱚᱭ 4:30᱾ ᱟᱨ ᱧᱩᱛ ᱫᱚ ᱵᱟᱭ ᱧᱩᱛ ᱟᱠᱟᱱᱟ, ᱱᱮᱜ ᱧᱩᱛᱩᱜ ᱞᱟᱹᱜᱤᱫ᱾ ᱟᱨ ᱨᱤᱢᱤᱞ ᱟᱠᱟᱫᱼᱟᱭ ᱥᱮ ᱧᱩᱛ ᱜᱮ ᱵᱩᱡᱷᱟᱹᱜ ᱠᱟᱱᱟ᱾ ᱟᱨ ᱤᱥᱤᱱ ᱠᱚ ᱛᱟᱵᱚ ᱮᱦᱚᱵ ᱠᱮᱜᱼᱟᱹᱧ ᱟᱹᱭᱩᱵ ᱵᱮᱲᱟ ᱵᱟᱠᱷᱨᱟ, ᱟᱹᱭᱩᱵ ᱡᱚᱢ ᱵᱟᱠᱷᱨᱟ᱾ ᱟᱨ ᱵᱟᱹᱵᱩ ᱫᱚ ᱞᱚᱜᱚᱱ ᱜᱮ ᱡᱟᱹᱯᱤᱫ ᱥᱟᱱᱟᱭᱟ ᱥᱮ, ᱟᱨ ᱚᱱᱟᱛᱮ ᱱᱟᱦᱟᱜ ᱞᱚᱜᱚᱱ ᱜᱮ ᱤᱥᱤᱱ ᱠᱟᱜ ᱠᱟᱹᱱᱟᱹᱧ᱾ ᱟᱨ ᱡᱚᱢ ᱫᱚ ᱱᱟᱦᱟᱜ ᱞᱮᱴ ᱨᱮᱦᱚᱸ ᱱᱟᱦᱟᱜ ᱞᱤᱧ ᱡᱚᱢᱟ᱾ ᱟᱨ ᱛᱤᱱᱟᱹᱜ ᱜᱟᱱ ᱛᱟᱵᱚ ᱠᱚᱢᱮᱱᱴ ᱮᱫ ᱛᱟᱦᱮᱱ ᱯᱮ ᱡᱮ ᱟᱨᱟᱜ ᱴᱤᱠᱞᱤ ᱫᱚ ᱵᱟᱠᱚ ᱞᱟᱜᱟᱣᱟ ᱜᱚᱡ ᱵᱩᱨᱩ ᱠᱟᱛᱮᱱ ᱫᱚ᱾ ᱛᱚ ᱮᱠᱪᱩᱭᱮᱞᱤ ᱤᱧ ᱫᱚ ᱛᱟᱦᱮᱱ ᱵᱟᱹᱧ ᱵᱟᱲᱟᱭᱟ ᱛᱟᱦᱮᱱ, ᱴᱤᱠᱞᱤ ᱦᱚᱸ ᱵᱟᱭ ᱜᱟᱱᱚᱜᱼᱟ ᱢᱮᱱᱛᱮ᱾ ᱤᱧ ᱫᱚ ᱵᱟᱲᱟᱭᱟᱹᱧ ᱛᱟᱦᱮᱱ ᱛᱟᱵᱚ ᱥᱤᱸᱫᱩᱨ ᱠᱚ ᱵᱟᱭ ᱜᱟᱱᱚᱜᱼᱟ ᱢᱮᱱᱛᱮ, ᱛᱚ ᱴᱤᱠᱞᱤ ᱦᱚᱸ ᱵᱟᱭ ᱜᱟᱱᱚᱜᱼᱟ ᱢᱮᱱᱛᱮ ᱤᱧ ᱫᱚ ᱵᱟᱹᱧ ᱵᱟᱲᱟᱭ ᱛᱟᱦᱮᱱ᱾ ᱚᱱᱟ ᱠᱷᱟᱹᱛᱤᱨ ᱜᱮ ᱱᱟᱦᱟᱜ ᱞᱟᱜᱟᱣ ᱞᱮᱫ ᱜᱤᱭᱟᱹᱧ᱾ ᱟᱨ ᱡᱚᱛᱚ ᱦᱚᱲ ᱢᱟ ᱛᱟᱵᱚ ᱡᱚᱛᱚᱣᱟᱜ ᱠᱟᱛᱷᱟ ᱵᱟᱵᱚ ᱵᱟᱲᱟᱭ ᱠᱟᱜᱼᱟ, ᱚᱠᱟ ᱠᱚ ᱪᱚ ᱵᱚ ᱵᱷᱩᱞ ᱜᱚᱫ ᱜᱮᱭᱟ᱾ ᱟᱨ ᱢᱟᱹᱱᱢᱤ ᱡᱚᱱᱚᱢ ᱨᱮᱫᱚ ᱛᱟᱵᱚ ᱵᱷᱩᱞ ᱠᱚᱫᱚ ᱢᱮᱱᱟᱜ ᱜᱮᱭᱟ᱾ ᱟᱨ ᱢᱤᱫ ᱦᱚᱲ ᱞᱟᱹᱭ ᱟᱢᱟᱭ ᱛᱚᱵᱮ ᱮᱱᱟᱝ ᱴᱷᱤᱠᱟᱜ ᱮᱢ ᱴᱷᱤᱠᱟᱹ ᱧᱟᱢ ᱫᱟᱲᱮᱭᱟᱜᱼᱟ᱾ ᱛᱚ ᱟᱨᱟᱜ ᱴᱤᱠᱞᱤ ᱞᱟᱜᱟᱣ ᱵᱟᱭ ᱜᱟᱱᱚᱜᱼᱟ ᱞᱟᱹᱭᱮᱫᱼᱟ ᱠᱚ, ᱚᱱᱟᱛᱮ ᱱᱟᱦᱟᱜ ᱠᱚ ᱦᱮᱸᱫᱮ ᱠᱚ ᱛᱟᱵᱚ ᱠᱤᱨᱤᱧ ᱦᱩᱭ ᱟᱠᱟᱱᱟ, ᱦᱮᱸᱫᱮ ᱴᱤᱠᱞᱤ᱾ ᱟᱨ ᱴᱤᱠᱞᱤ ᱵᱟᱝ ᱞᱟᱜᱟᱣ ᱞᱮᱠᱷᱟᱱ ᱛᱟᱵᱚ ᱟᱯᱱᱟᱨᱟᱜ ᱢᱩ ᱢᱟ ᱩᱱᱟᱹᱜ ᱵᱟᱭ ᱩᱥᱩᱞᱟ, ᱟᱨ ᱢᱩ ᱠᱚ ᱡᱟᱦᱟᱸᱭ ᱠᱚᱣᱟᱜ ᱩᱥᱩᱞᱟ ᱩᱱᱠᱩ ᱫᱚ ᱴᱤᱠᱞᱤ ᱵᱟᱠᱚ ᱞᱟᱜᱟᱣ ᱨᱮᱦᱚᱸ ᱴᱷᱤᱠ ᱜᱮᱠᱚ ᱧᱮᱞᱚᱜᱼᱟ, ᱟᱨ ᱟᱯᱱᱟᱨᱟᱜ ᱢᱩ ᱢᱟ ᱩᱱᱟᱹᱜ ᱵᱟᱭ ᱩᱥᱩᱞᱟ᱾ ᱟᱨ ᱴᱤᱠᱞᱤ ᱞᱟᱜᱟᱣ ᱞᱮᱱᱠᱷᱟᱱ ᱱᱟᱥᱮ ᱨᱮᱦᱚᱸ ᱥᱚᱵᱷᱟ ᱧᱮᱧᱮᱞᱟ, ᱚᱱᱟᱛᱮ ᱱᱟᱦᱟᱜ ᱴᱤᱠᱞᱤ ᱫᱚ ᱞᱟᱜᱟᱣ ᱥᱟᱱᱟᱧ ᱜᱮᱭᱟ ᱛᱟᱵᱚ᱾ ᱚᱸᱰᱮ ᱠᱤᱨᱤᱧ ᱦᱩᱭ ᱟᱠᱟᱱᱟ, ᱱᱚᱛᱮ ᱦᱮᱸᱫᱮ ᱴᱤᱠᱞᱤ ᱞᱟᱜᱟᱣ ᱦᱟᱱᱛᱟᱲ ᱦᱩᱭᱩᱜᱼᱟ ᱠᱤᱪᱷᱩ ᱫᱤᱱ ᱞᱟᱹᱜᱤᱫ᱾ ᱟᱨ ᱪᱮᱫ ᱦᱚᱸ ᱵᱟᱝ, ᱤᱱᱠᱟᱹ ᱜᱮ ᱥᱟᱫᱟ ᱥᱟᱫᱟ ᱜᱮᱵᱚ ᱛᱟᱦᱮᱸ ᱦᱟᱱᱛᱟᱲᱚᱜᱼᱟ᱾ ᱟᱨ ᱟᱹᱣᱨᱤ ᱵᱚ ᱯᱷᱩᱨᱪᱟᱹᱜ ᱵᱷᱳᱨ ᱫᱚ ᱱᱚᱝᱠᱟ ᱜᱮᱵᱚ ᱛᱟᱦᱮᱸ ᱦᱟᱱᱛᱟᱲᱚᱜᱼᱟ ᱥᱟᱫᱟ ᱜᱮ᱾ ᱟᱨ ᱯᱷᱩᱨᱪᱟᱹ ᱵᱟᱲᱟ ᱞᱮᱱᱠᱷᱟᱱ ᱵᱚ ᱥᱤᱸᱫᱩᱨᱚᱜᱼᱟ ᱵᱚ ᱱᱟᱦᱟᱜ᱾ ᱟᱨ ᱚᱱᱛᱮ ᱨᱮ ᱫᱟᱠᱟ ᱪᱚᱸᱫᱟ ᱦᱩᱭ ᱟᱠᱟᱱᱟ, ᱠᱚᱢ ᱫᱷᱟᱨᱟᱧ ᱪᱚᱸᱫᱟ ᱧᱚᱜ ᱠᱟᱜ ᱠᱟᱱᱟ ᱛᱟᱵᱚ, ᱠᱤᱪᱷᱤ ᱜᱟᱱ ᱢᱮᱱᱟᱜ ᱜᱮᱭᱟ ᱫᱟᱠᱟ ᱱᱤᱱᱟᱹᱜ ᱜᱟᱱ᱾ ᱟᱨ ᱵᱟᱨ ᱦᱚᱲ ᱛᱤᱱᱟᱹᱜ ᱱᱟᱦᱟᱜ ᱞᱤᱧ ᱡᱚᱢᱟ, ᱟᱨ ᱵᱟᱹᱵᱩ ᱢᱟ ᱩᱱᱟᱹᱜ ᱢᱟ ᱵᱟᱭ ᱡᱚᱢᱟ ᱱᱟᱦᱟᱜ, ᱠᱚᱢ ᱫᱷᱟᱨᱟ ᱜᱮ ᱡᱚᱢᱟᱭ, ᱚᱱᱟᱛᱮ ᱠᱚᱢ ᱫᱷᱟᱨᱟ ᱜᱮᱧ ᱪᱚᱸᱫᱟ ᱟᱠᱟᱜᱼᱟ᱾ ᱟᱨ ᱵᱟᱹᱵᱩ ᱛᱤᱠᱤᱱ ᱫᱚ ᱱᱚᱛᱮ ᱨᱮ ᱥᱟᱭᱠᱮᱞ ᱠᱤᱱ ᱪᱟᱹᱞᱩᱭᱮᱫᱼᱟ ᱡᱚᱴᱟᱣ ᱥᱟᱞᱟᱜ, ᱫᱤᱫᱤ ᱡᱚᱴᱟᱣ᱾ ᱪᱟᱹᱞᱩ ᱪᱮ, ᱦᱟᱭ ᱧᱚᱜ ᱵᱤᱱ ᱢᱟ᱾ ᱦᱟᱭ᱾ ᱦᱟᱭ᱾ ᱦᱮᱸ᱾ ᱚᱱᱟ ᱫᱚ ᱟᱡᱛᱮ ᱧᱩᱨ ᱟᱠᱟᱱᱟ ᱪᱮ? ᱚᱱᱟ ᱚᱠᱚᱭ ᱧᱩᱨ ᱟᱠᱟᱜᱼᱟ ᱚᱱᱟ? ᱚᱱᱟ ᱚᱠᱚᱭ ᱧᱩᱨ ᱟᱠᱟᱜᱼᱟ? ᱟᱡ ᱛᱮᱜᱮ? ᱦᱮᱸ? ᱚᱸᱰᱮ ᱠᱷᱚᱱ ᱛᱟᱵᱚ ᱧᱩᱨ ᱟᱠᱟᱱᱟ, ᱧᱩᱨᱩᱜ ᱠᱟᱱᱟ ᱱᱚᱰᱤᱭᱟᱹ ᱠᱚ ᱵᱚᱛᱚᱨ ᱜᱮ᱾ ᱱᱚᱣᱟ ᱠᱚᱨᱮ ᱧᱩᱨᱩᱜ ᱠᱟᱱᱟ ᱟᱡ ᱛᱮᱜᱮ᱾ ᱟᱨ ᱵᱷᱩᱸᱰᱤ ᱫᱚ ᱛᱟᱵᱚ ᱯᱩᱨᱟᱹ ᱥᱟᱹᱨᱫᱤ ᱡᱚᱜ ᱠᱟᱱᱟ᱾ ᱛᱮᱦᱮᱧ ᱫᱚᱧ ᱡᱚᱢ ᱧᱚᱜ ᱠᱮᱜᱼᱟ ᱤᱧ ᱦᱚᱸ ᱜᱚᱫ ᱟᱛᱮᱱ᱾ ᱢᱟᱹᱞᱤᱠ ᱛᱟᱞᱮ ᱵᱟᱭ ᱡᱚᱢ ᱫᱟᱲᱮᱭᱟᱜ ᱠᱟᱱᱟ ᱛᱟᱵᱚ᱾ ᱟᱨ ᱵᱷᱩᱸᱰᱤ ᱢᱟ ᱞᱚᱜᱚᱱ ᱜᱮ ᱦᱟᱲᱟᱢᱚᱜᱼᱟ, ᱚᱱᱟᱛᱮ ᱟᱞᱮ ᱦᱚᱸᱞᱮ ᱩᱛᱩ ᱵᱟᱲᱟ ᱧᱚᱜᱮᱫ ᱜᱮᱭᱟ᱾ ᱟᱨ ᱱᱚᱜᱼᱚ ᱱᱚᱰᱮ ᱢᱮᱱᱟᱜᱼᱟ ᱟᱲᱟᱜ ᱠᱷᱟᱰᱟ, ᱱᱚᱣᱟ ᱦᱚᱸ ᱵᱟᱭ ᱩᱛᱩᱭᱮᱜᱼᱟ ᱱᱟᱦᱟᱜ᱾ ᱧᱮᱞ ᱟᱹᱲᱤᱥ ᱟᱠᱟᱱ ᱠᱷᱟᱱ ᱱᱟᱦᱟᱜ ᱞᱮ ᱡᱚᱢ ᱜᱚᱫ ᱠᱟᱜᱼᱟ ᱞᱮ ᱛᱟᱭ᱾ ᱟᱨ ᱱᱚᱜᱼᱚᱭ ᱱᱚᱰᱮ, ᱱᱚᱜᱼᱚᱭ ᱫᱚ ᱥᱟᱥᱟᱝ ᱫᱟᱨᱮ ᱠᱟᱱᱟ ᱛᱟᱵᱚ, ᱥᱟᱥᱟᱝ ᱫᱟᱨᱮ, ᱥᱟᱥᱟᱝ ᱵᱟᱦᱟ ᱫᱚ ᱱᱚᱜᱼᱚᱭ ᱱᱚᱝᱠᱟ ᱵᱟᱦᱟᱜᱼᱟ᱾ ᱱᱚᱜᱼᱚᱭ ᱱᱚᱝᱠᱟ ᱵᱟᱦᱟᱜᱼᱟ ᱥᱟᱥᱟᱝ ᱵᱟᱦᱟ, ᱥᱟᱥᱟᱝ ᱵᱟᱦᱟ, ᱥᱟᱥᱟᱝ, ᱦᱳᱭ, ᱥᱟᱥᱟᱝ ᱫᱟᱨᱮ ᱨᱮᱭᱟᱜ ᱵᱟᱦᱟ, ᱥᱟᱥᱟᱝ ᱵᱟᱦᱟ ᱜᱮ᱾ ᱟᱨ ᱱᱚᱣᱟ ᱠᱚᱫᱚ ᱛᱟᱵᱚ, ᱱᱚᱣᱟ ᱠᱚᱫᱚ ᱰᱷᱮᱨ ᱵᱟᱵᱚ ᱨᱚᱦᱚᱭᱟ ᱱᱚᱣᱟ ᱵᱟᱦᱟ ᱫᱟᱨᱮ, ᱠᱤᱱᱛᱩ ᱟᱹᱰᱤ ᱪᱮᱦᱨᱟ ᱧᱮᱞᱚᱜᱼᱟ ᱱᱚᱣᱟ ᱵᱟᱦᱟ᱾ ᱩᱰᱤᱭᱟ ᱛᱮᱫᱚ ᱥᱚᱫᱟ ᱵᱤᱦᱟᱨᱤ ᱠᱚ ᱢᱮᱱᱟ, ᱟᱨ ᱥᱟᱱᱛᱟᱲ ᱛᱮᱫᱚ ᱪᱮᱫ ᱪᱚ ᱠᱚ ᱢᱮᱱᱟ ᱛᱟᱵᱚ, ᱚᱠᱚᱭ ᱠᱚ ᱱᱟᱦᱟᱜ ᱯᱮ ᱵᱟᱲᱟᱭᱟ, ᱠᱚᱢᱮᱱᱴ ᱟᱛᱮᱱ ᱞᱟᱹᱭ ᱛᱟᱵᱚᱱ ᱯᱮ᱾ ᱟᱹᱰᱤ ᱪᱮᱦᱨᱟ ᱧᱮᱞᱚᱜᱼᱟ ᱱᱚᱣᱟ ᱵᱟᱦᱟ, ᱠᱤᱱᱛᱩ ᱱᱚᱣᱟ ᱵᱟᱦᱟ ᱫᱟᱨᱮ ᱟᱹᱰᱤ ᱠᱚᱢ ᱦᱚᱲ ᱵᱚ ᱨᱚᱦᱚᱭᱟ᱾ ᱟᱹᱰᱤ ᱜᱟᱱ ᱜᱮ ᱚᱢᱚᱱ ᱟᱠᱟᱱᱟ, ᱚᱱᱟ ᱠᱚᱨᱮ ᱦᱚᱸ, ᱚᱱᱟ ᱠᱚᱨᱮ ᱯᱮᱨᱮᱡ ᱟᱠᱟᱱᱟ᱾ ᱟᱨ ᱱᱚᱣᱟ ᱱᱚᱰᱤᱭᱟᱹ ᱫᱟᱨᱮ ᱫᱚ ᱛᱟᱵᱚ ᱱᱚᱜᱼᱚᱭ ᱵᱩᱠᱩᱭᱮᱫᱼᱟ ᱠᱚ, ᱢᱚᱥᱨᱟ ᱥᱟᱭᱚᱜ ᱠᱟᱱᱟ, ᱯᱩᱨᱟᱹ ᱦᱟᱲᱟᱢ ᱫᱟᱨᱮ ᱠᱟᱱᱟ, ᱟᱹᱰᱤ ᱥᱮᱫᱟᱭ ᱨᱮᱭᱟᱜ ᱫᱟᱨᱮ ᱠᱟᱱᱟ ᱢᱮᱱᱟ ᱠᱚ᱾ ᱟᱫᱚ ᱵᱚᱛᱚᱨ ᱵᱩᱡᱷᱟᱹᱜ ᱠᱟᱱ ᱜᱮᱭᱟ᱾ ᱢᱟᱹᱞᱤᱠᱮ ᱢᱮᱱᱮᱫᱼᱟ, ᱪᱮᱫ ᱞᱮᱠᱟᱨᱮ ᱱᱚᱣᱟᱧ ᱢᱟᱜ ᱠᱟᱜᱼᱟ ᱦᱩᱱᱟᱹᱝ, ᱜᱤᱫᱽᱨᱟᱹ ᱠᱚᱠᱚ ᱛᱟᱦᱮᱱ ᱠᱟᱱᱟ᱾ ᱟᱨ ᱧᱩᱨᱩᱜ ᱠᱟᱱᱟ ᱥᱮ ᱰᱷᱚᱯ ᱰᱷᱚᱯ, ᱟᱨ ᱱᱚᱣᱟ ᱠᱚᱨᱮ ᱜᱮ ᱱᱩᱠᱤᱱ ᱜᱤᱫᱽᱨᱟᱹ ᱮᱱᱮᱡ ᱡᱚᱝᱟ ᱠᱤᱱ ᱵᱟᱹᱵᱩ ᱛᱟᱹᱠᱤᱱ, ᱟᱫᱚ ᱵᱚᱛᱚᱨ ᱜᱮ ᱵᱩᱡᱷᱟᱹᱜᱼᱟ᱾ ᱟᱨ ᱤᱧ ᱡᱟᱦᱟᱸ ᱵᱷᱩᱸᱰᱤᱧ ᱨᱚᱦᱚᱭ ᱟᱠᱟᱫᱼᱟ, ᱚᱱᱟ ᱫᱚ ᱛᱟᱵᱚᱱ ᱱᱚᱜᱼᱚ ᱱᱚᱝᱠᱟ ᱧᱮᱞᱚᱜ ᱠᱟᱱᱟ, ᱯᱩᱨᱟᱹ ᱦᱟᱹᱨᱭᱟᱹᱲ ᱜᱮ᱾ ᱟᱫᱚ ᱰᱤᱥᱴᱟᱵ ᱮᱫᱼᱟ ᱠᱚ ᱢᱩᱡ, ᱤᱧ ᱫᱚ ᱟᱹᱰᱤ ᱡᱳᱨᱤᱧ ᱟᱹᱲᱤᱥᱚᱜ ᱠᱟᱱᱟ᱾ ᱱᱚᱜᱼᱚ ᱱᱚᱝᱠᱟᱭᱮᱫᱼᱟ ᱠᱚ, ᱵᱟᱦᱟ ᱠᱚᱠᱚ ᱡᱚᱢᱮᱫᱼᱟ, ᱡᱚ ᱠᱚᱠᱚ ᱡᱚᱢᱮᱫᱼᱟ, ᱡᱚ ᱜᱮ ᱵᱟᱠᱚ ᱡᱚ ᱦᱚᱪᱚᱣᱟᱜ ᱠᱟᱱᱟ᱾ ᱟᱨ ᱱᱚᱣᱟ ᱠᱚᱨᱮ ᱫᱚ ᱵᱮᱸᱜᱟᱲ ᱨᱚᱦᱚᱭ ᱦᱩᱭ ᱟᱠᱟᱱᱟ, ᱱᱚᱣᱟ ᱠᱚᱨᱮ᱾ ᱟᱨ ᱱᱤᱛᱚᱜ ᱱᱚᱣᱟ ᱠᱚᱨᱮ ᱱᱟᱥᱮ ᱱᱟᱥᱮ ᱥᱟᱨ ᱮᱢ ᱟᱛᱮᱱ ᱠᱩᱥᱭᱟᱹᱣ ᱧᱚᱜ ᱠᱟᱜ ᱟᱹᱧ᱾ ᱜᱟᱡᱟᱲ ᱜᱚᱫ ᱮᱱᱟ ᱛᱟᱵᱚ ᱵᱟᱜᱟᱱ ᱫᱚ᱾ ᱱᱚᱝᱠᱟ᱾ ᱟᱨ ᱯᱩᱨᱟᱹ ᱨᱤᱢᱤᱞ ᱩᱴᱷᱟᱹᱣ ᱜᱚᱫ ᱠᱮᱜᱼᱟ, ᱡᱟᱹᱯᱩᱫ ᱞᱮᱠᱟ ᱧᱮᱞᱚᱜ ᱠᱟᱱᱟ᱾ ᱟᱨ ᱟᱹᱛᱩ ᱥᱮᱫ ᱫᱚ ᱛᱟᱵᱚ, ᱚᱲᱟᱜ ᱥᱮᱫ ᱫᱚ ᱡᱟᱹᱯᱩᱫᱮᱜᱼᱟᱭ᱾ ᱵᱟᱹᱵᱩ ᱟᱡ ᱵᱟᱵᱟ ᱛᱮᱦᱮᱧ ᱦᱟᱴ ᱮ ᱥᱮᱱ ᱟᱠᱟᱱᱟ ᱡᱟᱹᱯᱩᱫ ᱡᱟᱹᱯᱩᱫ᱾ ᱟᱨ ᱢᱤᱫᱴᱟᱝ ᱠᱟᱛᱷᱟ ᱛᱟᱵᱚ ᱠᱚᱢᱮᱱᱴ ᱨᱮ ᱦᱮᱡ ᱞᱮᱱᱟ ᱡᱮ ᱦᱟᱲᱟᱢᱵᱟ ᱫᱚ ᱪᱮᱫᱟᱜ ᱦᱟᱯᱟ ᱫᱚᱯᱮ ᱮᱢᱟᱫᱮᱭᱟ, ᱦᱟᱯᱟ ᱫᱚ ᱵᱟᱠᱚ ᱮᱢᱟ ᱠᱚᱣᱟ᱾ ᱛᱚ ᱵᱟᱰᱟᱭ ᱫᱚᱞᱮ ᱵᱟᱰᱟᱭ ᱜᱮᱭᱟ ᱛᱟᱵᱚ, ᱦᱟᱯᱟ ᱮᱢᱟ ᱠᱚ ᱠᱷᱟᱱ ᱫᱟᱬᱟᱱᱟᱠᱚ, ᱢᱮᱱᱟᱠᱚ ᱫᱟᱬᱟᱱᱟᱠᱚ, ᱦᱟᱯᱟ ᱠᱚ ᱮᱢᱟ ᱠᱚ ᱠᱷᱟᱱ ᱫᱟᱬᱟᱱᱟᱠᱚ, ᱰᱟᱹᱝᱨᱤ ᱢᱮᱨᱚᱢ ᱠᱚᱠᱚ ᱟᱫᱚᱜᱼᱟ᱾ ᱟᱫᱚ ᱟᱵᱚ ᱢᱟ ᱛᱟᱵᱚ ᱱᱚᱜᱼᱚᱭ ᱜᱚᱡ ᱵᱩᱨᱩ ᱞᱮᱱᱠᱷᱟᱱ ᱛᱮᱞ ᱢᱟᱦᱟᱱ ᱠᱚ ᱩᱢ ᱯᱚᱨᱮ ᱢᱟ ᱨᱩᱢ ᱰᱟᱠᱟᱣ ᱦᱩᱭᱩᱜᱼᱟ᱾ ᱛᱚ ᱨᱩᱢ ᱰᱟᱠᱟᱣ ᱨᱮ ᱡᱟᱦᱟᱱᱟᱜ ᱠᱚ ᱱᱟᱦᱟᱜ ᱡᱟᱦᱟᱸᱭ ᱨᱩᱢᱩᱜ ᱟᱹᱠᱤᱱ, ᱜᱚᱡ ᱦᱚᱲ ᱧᱩᱛᱩᱢ ᱛᱮ ᱢᱤᱫ ᱦᱚᱲ ᱟᱨ ᱢᱟᱨᱟᱝ ᱵᱩᱨᱩ ᱧᱩᱛᱩᱢ ᱛᱮ ᱢᱤᱫ ᱦᱚᱲ, ᱛᱚ ᱡᱟᱦᱟᱱᱟᱜ ᱜᱮ ᱟᱹᱠᱤᱱ ᱠᱤᱱ ᱢᱮᱱᱟ, ᱚᱱᱟ ᱜᱮ ᱵᱚ ᱟᱸᱡᱚᱢᱟ᱾ ᱡᱮ ᱠᱩᱞᱤ ᱠᱚᱣᱟ ᱠᱚ, ᱵᱮᱥ ᱛᱮᱢ ᱪᱟᱞᱟᱣᱮᱱᱟ ᱪᱮ ᱪᱮᱫ ᱮᱴᱠᱮᱴᱚᱬᱮ ᱠᱚ ᱛᱟᱦᱮᱸ ᱠᱟᱱᱟ, ᱪᱮᱫ ᱠᱚ, ᱚᱱᱟ ᱠᱚ᱾ ᱟᱫᱷᱟ ᱫᱚᱠᱚ ᱢᱮᱱᱟ ᱫᱳᱥ ᱠᱚᱛᱮ ᱜᱮ, ᱟᱫᱷᱟ ᱫᱚᱠᱚ ᱢᱮᱱᱟ ᱵᱮᱢᱟᱨ ᱠᱚᱛᱮ ᱜᱮ, ᱟᱫᱷᱟ ᱫᱚᱠᱚ ᱢᱮᱱᱟ ᱡᱚᱢ ᱯᱩᱨᱟᱹᱣ ᱠᱮᱜᱼᱟᱹᱧ᱾ ᱚᱱᱠᱟ ᱜᱮ ᱛᱟᱵᱚ ᱚᱱᱟ ᱦᱚᱸ ᱟᱹᱰᱤᱜᱟᱱ ᱠᱟᱛᱷᱟ ᱠᱚ ᱠᱩᱞᱤ ᱠᱚᱜᱮᱭᱟ᱾ ᱟᱨ ᱩᱱ ᱡᱚᱦᱚᱜ ᱜᱮ ᱛᱟᱵᱚ, ᱨᱩᱢ ᱰᱟᱠᱟᱣ ᱡᱚᱦᱚᱜ ᱜᱮ ᱡᱮ ᱢᱮᱱ ᱠᱮᱜᱼᱟ ᱡᱮ ᱦᱟᱯᱟ ᱵᱟᱯᱮ ᱮᱢ ᱠᱟᱫᱤᱧᱟ᱾ ᱟᱨ ᱦᱟᱯᱟ ᱫᱚ ᱛᱟᱵᱚ ᱮᱱᱤ ᱴᱟᱭᱤᱢ ᱜᱮ ᱥᱟᱵ ᱠᱟᱜ ᱠᱟᱱ ᱛᱟᱦᱮᱱᱟᱭ ᱦᱟᱲᱟᱢᱵᱟ ᱫᱚ᱾ ᱮᱱᱤ ᱴᱟᱭᱤᱢ ᱜᱮ ᱟᱡ ᱜᱤᱛᱤᱡ ᱠᱚᱜ ᱨᱮᱦᱚᱸ, ᱟᱡ ᱵᱟᱭ ᱛᱟᱲᱟᱢ ᱨᱮᱦᱚᱸ, ᱟᱡ ᱛᱤᱭᱟᱹᱜ ᱠᱟᱛᱮᱱ ᱚᱰᱚᱠᱮᱭᱟᱞᱮ ᱠᱷᱟᱹᱲᱤ ᱨᱮᱦᱚᱸ ᱞᱮ, ᱟᱡ ᱫᱚ ᱦᱟᱯᱟ ᱫᱚᱭ ᱥᱟᱵ ᱠᱟᱜ ᱜᱮᱭᱟ᱾ ᱟᱫᱚ ᱨᱩᱢ ᱰᱟᱠᱟᱣ ᱨᱮ ᱢᱮᱱ ᱠᱮᱜᱼᱟᱭ, ᱮᱠᱪᱩᱭᱮᱞᱤ ᱵᱟᱞᱮ ᱮᱢᱟᱫᱮ ᱛᱟᱦᱮᱸᱫ ᱚᱱᱟ ᱦᱤᱞᱳᱜ ᱫᱚ, ᱡᱟᱦᱟᱸ ᱦᱤᱞᱳᱜ ᱱᱟᱦᱟᱜ ᱞᱮ ᱵᱟᱭ ᱠᱮᱫᱮᱭᱟ, ᱚᱱᱟ ᱦᱤᱞᱳᱜ ᱫᱚ ᱦᱟᱯᱟ ᱫᱚ ᱵᱟᱠᱚ ᱤᱫᱤ ᱛᱚᱨᱟ ᱞᱮᱜᱼᱟ, ᱵᱟᱹᱜᱤ ᱞᱮᱜᱼᱟ ᱠᱚ ᱚᱲᱟᱜ ᱨᱮᱜᱮ᱾ ᱟᱫᱚ ᱨᱩᱢ ᱰᱟᱠᱟᱣ ᱨᱮ ᱚᱱᱮ ᱚᱱᱠᱟ ᱢᱮᱱ ᱠᱮᱜᱼᱟᱭ ᱡᱮ ᱦᱟᱯᱟ ᱵᱟᱯᱮ ᱮᱢᱟ ᱠᱟᱫᱤᱧᱟ ᱢᱮᱱᱛᱮ᱾ ᱛᱟᱭᱚᱢ ᱫᱚ ᱫᱚᱥᱟᱨ ᱦᱤᱞᱳᱜ ᱫᱚ ᱵᱟᱵᱟ ᱛᱟᱠᱚ ᱠᱚ ᱤᱫᱤ ᱦᱚᱴᱚ ᱠᱟᱫᱟ ᱚᱸᱰᱮ, ᱟᱡ ᱵᱟᱭ ᱴᱷᱮᱱ ᱠᱚ ᱤᱫᱤ ᱦᱚᱴᱚ ᱠᱟᱫᱟ᱾ ᱟᱫᱚ ᱠᱚᱢᱮᱱᱴ ᱨᱮ ᱛᱤᱱᱟᱹᱜ ᱜᱟᱱ ᱦᱤᱡᱩᱜ ᱠᱟᱱᱟ ᱡᱮ ᱪᱮᱫ ᱠᱷᱟᱹᱛᱤᱨ ᱦᱟᱯᱟ ᱫᱚᱯᱮ ᱮᱢᱟᱫ ᱫᱮᱭᱟ᱾ ᱟᱫᱚ ᱨᱩᱢ ᱰᱟᱠᱟᱣ ᱨᱮ ᱡᱟᱦᱟᱸ ᱠᱚ ᱢᱮᱱᱟ ᱛᱟᱵᱚ ᱡᱮ ᱱᱟᱹᱭ ᱠᱚ ᱠᱩᱞᱤ ᱠᱚᱣᱟ ᱠᱚ, ᱱᱟᱹᱭ ᱛᱮᱫᱚ ᱚᱠᱚᱭ ᱤᱫᱤ ᱦᱚᱴᱚ ᱠᱟᱢᱟ? ᱛᱟᱨᱯᱚᱨᱮ ᱢᱮᱱᱟᱠᱚ ᱡᱟᱦᱟᱸᱭ ᱜᱮ ᱱᱟᱦᱟᱜ ᱠᱚ ᱢᱮᱱᱟ ᱦᱚᱯᱚᱱ ᱵᱟᱠᱷᱟᱱ ᱜᱚᱲᱚᱢ, ᱚᱱᱠᱟᱜᱮ ᱚᱱᱟ ᱠᱟᱛᱷᱟ ᱵᱟᱛᱟᱣ ᱟᱛᱮᱱ ᱜᱮ, ᱚᱱᱟ ᱠᱟᱛᱷᱟ ᱢᱟᱱᱟᱣ ᱟᱛᱮᱱ ᱜᱮ ᱟᱵᱚ ᱡᱟᱦᱟᱸᱭ ᱧᱩᱛᱩᱢ ᱠᱟᱭ ᱨᱩᱢ ᱰᱟᱠᱟᱣ ᱡᱚᱦᱚᱜ ᱩᱱᱤ ᱜᱮ ᱱᱟᱹᱭᱛᱮ ᱤᱫᱤᱭᱮᱭᱟᱭ᱾ ᱚᱱᱠᱟ ᱜᱮ ᱛᱟᱵᱚ ᱟᱞᱮ ᱵᱷᱟᱹᱵᱤ ᱠᱮᱜᱼᱟ ᱞᱮ ᱡᱮ ᱨᱩᱢ ᱰᱟᱠᱟᱣ ᱨᱮ ᱡᱮᱦᱮᱛᱩ ᱢᱮᱱ ᱟᱠᱟᱫᱼᱟᱭ ᱦᱟᱯᱟ ᱵᱟᱯᱮ ᱮᱢᱟ ᱠᱟᱫᱤᱧᱟ, ᱮᱢᱟᱹᱧ ᱯᱮ, ᱚᱱᱟ ᱢᱟᱱᱟᱣ ᱵᱟᱛᱟᱣ ᱟᱛᱮᱱ ᱜᱮ ᱛᱟᱵᱚ ᱤᱫᱤ ᱦᱚᱴᱚᱣᱟᱫ ᱫᱮᱭᱟᱞᱮ ᱦᱟᱯᱟ ᱦᱚᱸ᱾ ᱟᱫᱚ ᱪᱮᱫ ᱞᱮᱠᱟᱜ ᱠᱟᱱᱟ ᱱᱟᱦᱟᱜ, ᱚᱱᱟ ᱫᱚ ᱵᱟᱵᱟ ᱛᱟᱠᱚ ᱜᱮᱠᱚ ᱵᱟᱰᱟᱭᱟ᱾ ᱟᱨ ᱵᱟᱵᱟ ᱛᱟᱠᱚ ᱦᱚᱸ ᱵᱟᱰᱟᱭ ᱫᱚᱠᱚ ᱵᱟᱰᱟᱭ ᱜᱮᱭᱟ ᱡᱮ ᱫᱟᱬᱟᱱᱟᱠᱚ ᱢᱮᱱᱛᱮ᱾ ᱟᱫᱚ ᱨᱩᱢ ᱰᱟᱠᱟᱣ ᱨᱮ ᱢᱮᱱ ᱩᱛᱟᱹᱨ ᱠᱮᱜᱼᱟ ᱠᱚ ᱥᱮ, ᱚᱱᱟ ᱠᱷᱟᱹᱛᱤᱨ ᱱᱟᱦᱟᱜ ᱞᱮ ᱮᱢ ᱩᱛᱟᱹᱨ ᱟᱠᱟᱫ ᱫᱮᱜᱮᱭᱟ᱾ ᱟᱨ ᱚᱱᱟᱛᱮ ᱯᱟᱞᱮᱱ ᱛᱟᱵᱚ ᱚᱱᱟ ᱦᱤᱞᱳᱜ ᱫᱚ, ᱦᱳᱭ, ᱚᱱᱟ ᱦᱤᱞᱳᱜ ᱜᱮ ᱢᱤᱫᱴᱟᱝ ᱢᱮᱨᱚᱢ ᱛᱟᱵᱚᱭ ᱟᱫ ᱮᱱᱟ᱾ ᱥᱮ ᱚᱱᱟ ᱫᱚᱥᱟᱨ ᱦᱤᱞᱳᱜ ᱟᱫ ᱟᱠᱟᱱᱟᱭ, ᱛᱮᱦᱮᱧ ᱫᱷᱟᱹᱨᱤᱡ ᱛᱮ ᱵᱟᱞᱮ ᱧᱟᱢ ᱟᱠᱟᱫᱮᱭᱟ ᱢᱮᱨᱚᱢ᱾ ᱛᱚ ᱚᱱᱠᱟ ᱱᱮᱠᱥᱴ ᱟᱞᱚ ᱦᱩᱭᱩᱜ ᱢᱟ᱾ ᱦᱟᱲᱟᱢᱵᱟ ᱢᱮᱱ ᱢᱟ ᱢᱮᱱ ᱠᱮᱫ ᱜᱮᱭᱟ ᱨᱩᱢ ᱰᱟᱠᱟᱣ ᱨᱮ ᱡᱮ, ᱦᱟᱯᱟ ᱮᱢᱟᱹᱧ ᱯᱮ ᱢᱮᱱᱛᱮ, ᱦᱟᱯᱟ ᱞᱮ ᱮᱢ ᱟᱠᱟᱫ ᱢᱮᱜᱮᱭᱟ, ᱤᱫᱤ ᱦᱚᱴᱚᱣᱟᱫ ᱢᱮᱜᱮᱭᱟᱞᱮ, ᱟᱨ ᱟᱞᱚᱢ ᱫᱟᱬᱟᱱᱟ, ᱰᱟᱹᱝᱨᱤ ᱢᱮᱨᱚᱢ ᱠᱚ ᱟᱞᱚ ᱠᱚ ᱟᱫᱚᱜ ᱢᱟ᱾ ᱦᱮᱸ ᱥᱮ ᱵᱟᱝ? ᱦᱳᱭ᱾ ᱫᱟᱫᱟᱭ ᱚᱠᱟᱭᱮᱱᱟ ᱵᱟᱝ? ᱤᱫᱤ᱾ ᱚᱠᱟ ᱥᱮᱫ? ᱦᱟᱱᱛᱮ ᱩᱱᱠᱩ᱾ ᱟᱨ ᱜᱤᱫᱽᱨᱟᱹ ᱫᱚ ᱛᱟᱵᱚ ᱵᱟᱠᱚ ᱴᱷᱤᱠᱟᱹᱭᱟ᱾ ᱵᱟᱹᱵᱩ ᱫᱚ ᱱᱟᱜ ᱢᱟᱨᱟᱝ ᱟᱠᱟᱱ ᱫᱚ ᱱᱟᱜ ᱵᱟᱭ ᱴᱷᱤᱠᱟᱹᱭᱟ᱾ ᱟᱫᱚ ᱯᱷᱳᱴᱳ ᱜᱮ ᱯᱷᱳᱴᱳ ᱟᱠᱟᱱᱟ, ᱚᱱᱟ ᱠᱚᱜᱮ ᱧᱮᱞ ᱛᱮᱜᱮ ᱱᱟᱜ ᱮ ᱴᱷᱤᱠᱟᱹᱭᱟ᱾ ᱟᱨ ᱱᱤᱛᱚᱝ ᱫᱚ ᱦᱩᱰᱤᱧ ᱜᱮᱫᱚ ᱱᱩᱭ ᱫᱚ ᱱᱟᱜ ᱢᱟᱨᱟᱝ ᱟᱛᱮᱱ ᱫᱚ ᱱᱟᱜ ᱵᱟᱭ ᱴᱷᱤᱠᱟᱹᱭᱟ᱾ ᱟᱨ ᱡᱟᱦᱟᱸ ᱦᱤᱞᱳᱜ ᱵᱚᱸᱜᱟᱭᱮᱱᱟ, ᱚᱱᱟ ᱦᱤᱞᱳᱜ ᱦᱚᱸ ᱢᱮᱱᱮᱫᱼᱟᱭ, "ᱫᱟᱫᱟ ᱫᱚ ᱡᱟᱹᱯᱤᱫ ᱟᱠᱟᱫᱼᱟᱭ", ᱚᱱᱠᱟᱭᱮᱫᱼᱟᱭ, ᱦᱮᱸ ᱪᱮ? ᱚᱱᱠᱟᱭᱮᱫᱼᱟᱢ ᱪᱮ? ᱫᱟᱫᱟ ᱫᱚ ᱡᱟᱹᱯᱤᱫ ᱟᱠᱟᱫᱼᱟᱭ᱾ ᱟᱨ ᱡᱮᱛᱮ ᱵᱮᱲᱮ ᱨᱟᱜᱮᱜᱼᱟ ᱞᱮ ᱛᱟᱦᱮᱱ, ᱩᱱ ᱡᱚᱦᱚᱜ ᱫᱚ ᱟᱡ ᱫᱚ ᱢᱮᱱᱮᱫᱼᱟᱭ, "ᱥᱮᱨᱮᱧ ᱠᱟᱱᱟ ᱠᱚ", ᱚᱱᱠᱟᱭᱮᱫᱼᱟᱭ, "ᱥᱮᱨᱮᱧ ᱠᱟᱱᱟ ᱠᱚ᱾" ᱩᱱᱤ ᱫᱚ ᱪᱮᱫ ᱦᱚᱸ ᱵᱟᱭ ᱴᱷᱤᱠᱟᱹ ᱡᱚᱝ ᱠᱟᱱᱟ᱾ ᱫᱟᱫᱟ ᱚᱠᱟᱭᱮᱱᱟ? ᱦᱟᱱᱛᱮ ᱨᱟᱭᱨᱚᱝᱯᱩᱨ ᱨᱮ᱾ ᱨᱟᱭᱨᱚᱝᱯᱩᱨ ᱨᱮ? ᱦᱮᱸ᱾ ᱫᱟᱫᱟ ᱫᱚ ᱵᱚᱸᱜᱟᱭᱮᱱᱟᱭ, ᱵᱚᱸᱜᱟ᱾ ᱵᱚᱸᱜᱟᱭᱮᱱᱟᱭ᱾ ᱦᱮᱸ, ᱵᱚᱸᱜᱟᱭᱮᱱᱟᱭ᱾ ᱵᱩᱡᱷᱟᱹᱣ? ᱵᱚᱸᱜᱟ᱾ ᱵᱟᱝ, ᱥᱩᱨ ᱥᱩᱨ, ᱥᱩᱨ ᱥᱩᱨ ᱫᱚ ᱫᱤᱫᱤ ᱴᱷᱮᱱ ᱪᱟᱞᱟᱜ ᱢᱮ, ᱫᱤᱫᱤ ᱴᱷᱮᱱ ᱪᱟᱞᱟᱜ ᱢᱮ᱾ ᱟᱨ ᱛᱤ ᱥᱟᱵ ᱵᱤᱱ, ᱛᱤ, ᱵᱟᱹᱵᱩᱣᱟᱜ ᱛᱤ ᱥᱟᱵ ᱢᱮ᱾ ᱵᱟᱱᱟᱨ ᱛᱤ, ᱵᱟᱱᱟᱨ ᱛᱤ ᱥᱟᱵ ᱢᱮ᱾ ᱟᱹᱪᱩᱨᱚᱜ ᱵᱤᱱ, ᱟᱹᱪᱩᱨ᱾ ᱦᱳᱭ, ᱚᱱᱠᱟ᱾ ᱦᱮᱸ, ᱮᱠᱥᱟᱨᱥᱟᱭᱤᱡᱽ ᱧᱚᱜᱚᱜᱼᱟ ᱵᱤᱱ᱾ ᱥᱟᱭᱤᱡᱽ᱾ ᱦᱮᱸ᱾ ᱵᱟᱥ᱾ ᱛᱟᱯᱚᱨᱮ ᱮᱠᱥᱟᱨᱥᱟᱭᱤᱡᱽ ᱧᱚᱜ ᱵᱤᱱ ᱢᱟ᱾ ᱵᱟᱹᱵᱩ, ᱪᱮᱫ ᱧᱚᱜ ᱟᱭ ᱢᱮ᱾ ᱪᱮᱫ ᱞᱮᱠᱟ ᱮᱠᱥᱟᱨᱥᱟᱭᱤᱡᱽ ᱠᱚᱢ ᱪᱮᱫ ᱟᱠᱟᱫ ᱥᱠᱩᱞ ᱨᱮ? ᱵᱟᱹᱵᱩ, ᱞᱟᱹᱭ ᱧᱚᱜ ᱟᱭ ᱢᱮ᱾ ᱟᱢ ᱦᱚᱸ ᱵᱟ ᱫᱤᱫᱤ ᱞᱮᱠᱟᱭ ᱢᱮ᱾ ᱫᱤᱫᱤ ᱞᱮᱠᱟ ᱟᱢ ᱦᱚᱸ᱾ ᱚᱱᱠᱟ ᱜᱮ᱾ ᱦᱚᱸ, ᱫᱤᱫᱤ ᱥᱟᱵ ᱠᱟᱜ ᱢᱮ᱾ ᱦᱳᱭ, ᱴᱨᱮᱱ ᱜᱟᱹᱰᱤ ᱵᱤᱱ, ᱢᱟᱥᱮ ᱴᱨᱮᱱ ᱜᱟᱹᱰᱤ ᱪᱷᱩᱠ ᱪᱷᱩᱠ ᱵᱤᱱ᱾ ᱵᱟᱹᱵᱤᱱ ᱜᱟᱱ, ᱱᱚᱛᱮ ᱦᱤᱡᱩᱜ ᱵᱤᱱ᱾ ᱚᱠᱟ ᱪᱟᱞᱟᱜ ᱠᱟᱱᱟ ᱱᱚᱣᱟ ᱴᱨᱮᱱ? ᱚᱠᱟ ᱪᱟᱞᱟᱜ ᱠᱟᱱᱟ ᱱᱚᱣᱟ ᱴᱨᱮᱱ? ᱚᱠᱟ ᱪᱟᱞᱟᱜ ᱠᱟᱱᱟ ᱵᱟ? ᱵᱟᱫᱟᱢ ᱯᱟᱦᱟᱲ ᱪᱮ ᱴᱟᱴᱟ? ᱵᱚᱢᱵᱮ᱾ ᱱᱚᱣᱟ ᱫᱚ ᱵᱟᱹᱱᱰᱤᱭᱟᱹ ᱴᱨᱮᱱ ᱠᱟᱱᱟ ᱪᱮ? ᱵᱟᱨᱭᱟ ᱰᱟᱵᱟ ᱜᱮ ᱢᱮᱱᱟᱜ ᱫᱚ᱾ ᱪᱮᱫ ᱵᱤᱱ ᱤᱫᱤᱭᱮᱜᱼᱟ ᱱᱚᱣᱟ ᱴᱨᱮᱱ ᱛᱮ? ᱨᱚᱛᱷᱚ? ᱚ ᱦᱚᱸ, ᱱᱚᱣᱟ ᱫᱚ ᱢᱤᱱᱟ ᱵᱟᱡᱟᱨ ᱴᱨᱮᱱ ᱠᱟᱱᱟ ᱵᱷᱟᱹᱭ᱾ ᱥᱟᱹᱜᱩᱱ ᱥᱮᱛᱟᱜ ᱛᱟᱵᱚ᱾ ᱛᱮᱦᱮᱧ ᱫᱚ ᱱᱟᱦᱟᱜ ᱫᱚᱥᱟᱨ ᱫᱤᱱ ᱠᱟᱱᱟ ᱟᱨ ᱦᱚᱞᱟ ᱵᱷᱤᱰᱤᱭᱳ ᱱᱟᱦᱟᱜ ᱵᱟᱹᱧ ᱢᱩᱪᱟᱹᱫ ᱫᱟᱲᱮᱭᱟᱫᱟ᱾ ᱱᱟᱥᱮᱱᱟᱜ ᱛᱟᱦᱮᱱ ᱵᱟᱹᱵᱩᱭ ᱜᱮᱡᱽᱨᱟ ᱠᱟᱱ ᱛᱟᱦᱮᱱ, ᱚᱱᱟᱛᱮ ᱱᱟᱦᱟᱜ ᱵᱟᱹᱧ ᱢᱩᱪᱟᱹᱫ ᱞᱮᱜᱼᱟ᱾ ᱟᱨ ᱛᱤᱱᱟᱹᱜ ᱜᱟᱱ ᱱᱟᱦᱟᱜ ᱠᱚᱢᱮᱱᱴ ᱟᱛᱮ ᱱᱟᱦᱟᱜ ᱯᱮ ᱞᱟᱹᱭᱟ, ᱛᱤᱱᱟᱹᱜ ᱫᱚ ᱯᱟᱞᱮ ᱡᱚᱛᱚ ᱵᱷᱤᱰᱤᱭᱳ ᱨᱮᱜᱮ ᱟᱫᱷᱟ ᱫᱚ ᱵᱟᱹᱲᱤᱡ ᱵᱟᱹᱲᱤᱡ ᱠᱚᱢᱮᱱᱴ ᱮᱜᱼᱟ ᱯᱮ, ᱟᱨ ᱵᱮᱥ ᱠᱚᱢᱮᱱᱴ ᱦᱚᱸ ᱦᱤᱡᱩᱜ ᱠᱟᱱ ᱜᱮᱭᱟ᱾ ᱛᱚ ᱱᱚᱣᱟ ᱵᱷᱤᱰᱤᱭᱳ ᱧᱮᱞ ᱟᱛᱮ ᱱᱟᱦᱟᱜ ᱛᱤᱱᱟᱹᱜ ᱜᱟᱱ ᱦᱚᱲ ᱫᱚ ᱠᱚᱢᱮᱱᱴ ᱟᱯᱮ, ᱡᱟᱦᱟᱸᱭ ᱠᱚ ᱱᱟᱦᱟᱜ ᱵᱟᱯᱮ ᱥᱟᱦᱟᱣ ᱫᱟᱲᱮᱭᱟᱜᱼᱟ, ᱤᱨᱥᱟᱹᱜ ᱟᱯᱮ, ᱩᱱᱠᱩ ᱫᱚ ᱱᱟᱦᱟᱜ ᱯᱮ ᱠᱚᱢᱮᱱᱴᱟ ᱡᱮ ᱵᱟᱝᱟ, ᱫᱮᱠᱷᱟᱣ ᱵᱟᱲᱟᱭᱮᱫᱼᱟᱭ, ᱪᱮᱫ ᱠᱚ ᱠᱤᱨᱤᱧᱮᱫᱼᱟ ᱠᱚ, ᱚᱱᱟ ᱠᱚᱭ ᱫᱮᱠᱷᱟᱣ ᱵᱟᱲᱟᱭᱮᱫᱼᱟᱭ, ᱵᱷᱤᱰᱤᱭᱳ ᱵᱟᱲᱟᱭᱮᱫᱼᱟᱭ, ᱡᱟᱦᱟᱸ ᱱᱟᱦᱟᱜ ᱵᱮᱰ ᱞᱤᱧ ᱠᱤᱨᱤᱧ ᱠᱮᱜᱼᱟ, ᱱᱟᱣᱟᱱᱟᱜ ᱵᱮᱰ, ᱚᱱᱟ ᱠᱚ ᱱᱟᱦᱟᱜ ᱯᱮ ᱢᱮᱱᱟ᱾ ᱛᱚ ᱱᱤᱱᱟᱹᱜ ᱠᱟᱛᱷᱟᱧ ᱢᱮᱛᱟ ᱯᱮᱭᱟ ᱛᱟᱵᱚ᱾ ᱤᱭᱩᱴᱩᱵᱽ ᱨᱮ ᱟᱹᱰᱤ ᱜᱟᱱ ᱜᱮ ᱦᱚᱲ ᱠᱚ ᱞᱟᱹᱭᱟᱠᱚ ᱵᱷᱤᱰᱤᱭᱳ ᱨᱮ, ᱠᱚᱢᱮᱱᱴ ᱜᱮᱭᱟ ᱠᱚ, ᱛᱤᱱᱟᱹᱜ ᱯᱮ ᱤᱱᱠᱚᱢᱮᱜᱼᱟ᱾ ᱤᱱᱠᱚᱢ ᱢᱟ ᱰᱟᱭᱨᱮᱠᱴ ᱵᱟᱭ ᱞᱟᱹᱭᱟ, ᱢᱟᱱᱮ ᱵᱟᱞᱮ ᱞᱟᱹᱭᱟ, ᱡᱚᱛᱚ ᱦᱚᱲ ᱜᱮ ᱡᱟᱦᱟᱸ ᱛᱤᱱᱟᱹᱜ ᱜᱮ ᱤᱭᱩᱴᱩᱵᱟᱨ ᱢᱮᱱᱟᱜ ᱞᱮᱭᱟ, ᱚᱠᱚᱭ ᱦᱚᱸ ᱤᱱᱠᱚᱢ ᱫᱚ ᱵᱟᱠᱚ ᱞᱟᱹᱭᱟ, ᱚᱱᱟᱛᱮ ᱤᱧ ᱦᱚᱸ ᱵᱟᱹᱧ ᱞᱟᱹᱭᱟ᱾ ᱟᱨ ᱤᱭᱩᱴᱩᱵᱽ ᱜᱟᱭᱤᱰᱞᱟᱭᱤᱱ ᱨᱮᱦᱚᱸ ᱢᱮᱱᱟᱜᱼᱟ ᱡᱮ ᱤᱭᱩᱴᱩᱵᱽ ᱤᱱᱠᱚᱢ ᱛᱤᱱᱟᱹᱜ ᱯᱮ ᱤᱱᱠᱚᱢᱮᱜᱼᱟ, ᱚᱱᱟ ᱫᱚ ᱵᱟᱠᱚ ᱞᱟᱹᱭᱟ ᱥᱮ ᱪᱮᱫ ᱞᱮᱠᱟ, ᱤᱧ ᱦᱚᱸ ᱚᱱᱟ ᱫᱚ ᱵᱟᱹᱧ ᱵᱟᱲᱟᱭᱟ, ᱛᱚ ᱚᱱᱟᱛᱮ ᱤᱧ ᱦᱚᱸ ᱵᱟᱹᱧ ᱞᱟᱹᱭᱟ᱾ ᱛᱚ ᱚᱱᱮ ᱚᱱᱠᱟ ᱤᱱᱠᱚᱢ ᱫᱚ ᱦᱩᱭᱩᱜ ᱠᱟᱱ ᱜᱮᱭᱟ, ᱪᱷᱩᱴᱟᱹᱜ ᱠᱷᱟᱱᱮᱢ ᱠᱩᱲᱟᱹᱭ ᱫᱚ ᱧᱟᱢᱚᱜ ᱠᱟᱱ ᱜᱮᱭᱟ᱾ ᱟᱨ ᱱᱚᱜᱼᱚᱭ ᱱᱚᱝᱠᱟᱱ ᱡᱤᱱᱤᱥ ᱠᱚᱦᱚᱸ ᱠᱤᱨᱤᱧ ᱫᱟᱲᱮᱭᱟᱜ ᱜᱮᱭᱟᱢ, ᱟᱨᱦᱚᱸ ᱢᱟᱨᱟᱝ ᱢᱟᱨᱟᱝ ᱟᱜ ᱡᱤᱱᱤᱥ ᱮᱢ ᱠᱤᱨᱤᱧ ᱫᱟᱲᱮᱭᱟᱜ ᱜᱮᱭᱟ᱾ ᱢᱟᱨᱟᱝ ᱢᱟᱨᱟᱝ ᱤᱭᱩᱴᱩᱵᱟᱨ ᱠᱚ, ᱢᱟᱨᱟᱝ ᱢᱟᱨᱟᱝ ᱵᱷᱞᱚᱜᱟᱨ ᱠᱚ ᱢᱮᱱᱟᱜ ᱠᱚᱣᱟ, ᱡᱟᱦᱟᱸᱭ ᱠᱤ ᱵᱮᱥ ᱵᱮᱥ ᱵᱷᱤᱰᱤᱭᱳ ᱠᱚ ᱵᱮᱱᱟᱣᱮᱫᱼᱟ, ᱦᱟᱱᱛᱮ ᱱᱟᱛᱮ ᱠᱚ ᱫᱟᱬᱟᱱ ᱠᱟᱱᱟ, ᱡᱮᱢᱛᱤ ᱠᱤ ᱞᱚᱵᱚ ᱦᱟᱸᱥᱫᱟ, ᱟᱨᱦᱚᱸ ᱚᱱᱠᱟᱜᱮ ᱩᱰᱤᱭᱟ ᱠᱚᱨᱮᱱ, ᱦᱤᱱᱫᱤ ᱠᱚᱨᱮᱱ ᱢᱮᱱᱟᱜ ᱠᱚᱜᱮᱭᱟ, ᱰᱷᱮᱨ ᱰᱷᱮᱨ ᱜᱮ ᱤᱱᱠᱚᱢᱮᱫᱼᱟ ᱠᱚ᱾ ᱩᱱᱠᱩ ᱫᱚ ᱠᱟᱨ ᱠᱚᱦᱚᱸ ᱠᱚ ᱠᱤᱨᱤᱧ ᱫᱟᱲᱮᱭᱟᱜ ᱠᱟᱱᱟ, ᱵᱟᱭᱤᱠ ᱠᱚᱦᱚᱸ ᱠᱚ ᱠᱤᱨᱤᱧ ᱫᱟᱲᱮᱭᱟᱜ ᱠᱟᱱᱟ, ᱢᱟᱨᱟᱝ ᱢᱟᱨᱟᱝ ᱥᱟᱢᱟᱱ ᱠᱚᱦᱚᱸ ᱠᱚ ᱠᱤᱨᱤᱧ ᱫᱟᱲᱮᱭᱟᱜ ᱠᱟᱱᱟ᱾ ᱩᱱᱠᱩ ᱫᱚ ᱰᱷᱮᱨ ᱠᱚ ᱤᱱᱠᱚᱢᱮᱫᱼᱟ᱾ ᱟᱨ ᱟᱵᱚ ᱫᱚ ᱱᱟᱦᱟᱜ ᱱᱚᱜᱼᱚᱭ ᱱᱚᱝᱠᱟᱱ ᱡᱤᱱᱤᱥ ᱠᱚᱵᱚ ᱠᱤᱨᱤᱧ ᱫᱟᱲᱮᱭᱟᱜ ᱠᱟᱱᱟ, ᱤᱱᱟᱹᱜ ᱱᱟᱦᱟᱜ ᱵᱚ ᱤᱱᱠᱚᱢᱮᱫᱼᱟ᱾ ᱛᱚ ᱨᱟᱹᱜᱤ ᱨᱮᱭᱟᱜ ᱠᱟᱛᱷᱟ ᱫᱚ ᱵᱟᱝ ᱠᱟᱱᱟ, ᱤᱨᱥᱟᱹ ᱨᱮᱭᱟᱜ ᱠᱟᱛᱷᱟ ᱫᱚ ᱵᱟᱝ ᱠᱟᱱᱟ ᱛᱟᱵᱚ᱾ ᱟᱯᱮ ᱦᱚᱸ ᱪᱷᱩᱴᱟᱹᱜ ᱯᱮ, ᱟᱯᱮ ᱦᱚᱸ ᱧᱟᱢ ᱫᱟᱲᱮᱭᱟᱜᱼᱟ ᱯᱮ᱾ ᱟᱨ ᱡᱚᱛᱚ ᱦᱚᱲᱟᱜ ᱱᱮᱛᱟᱨ ᱢᱟ ᱢᱳᱵᱟᱭᱤᱞ ᱵᱚ ᱥᱟᱵᱮᱜᱼᱟ, ᱚᱱᱟ ᱢᱳᱵᱟᱭᱤᱞ ᱵᱚ ᱨᱤᱪᱟᱨᱡᱽ ᱮᱜᱼᱟ ᱵᱚ ᱵᱮᱠᱟᱨ ᱛᱮ᱾ ᱱᱚᱜᱼᱚᱭ ᱱᱚᱝᱠᱟ ᱵᱷᱤᱰᱤᱭᱳ ᱠᱚ ᱠᱚᱨᱟᱣ ᱵᱟᱲᱟᱭ ᱢᱮ, ᱱᱤᱡᱮᱨᱟᱜ ᱯᱷᱮᱢᱤᱞᱤ ᱨᱮᱭᱟᱜ ᱱᱤᱡᱮ ᱪᱮᱫ ᱮᱢ ᱪᱤᱠᱟᱹᱭᱟ, ᱞᱟᱭᱤᱯᱷ ᱥᱴᱟᱭᱤᱞ ᱪᱮᱫ ᱞᱮᱠᱟ ᱟᱵᱚᱣᱟᱜ, ᱚᱱᱟ ᱠᱚ ᱵᱷᱤᱰᱤᱭᱳ ᱠᱚᱨᱟᱣ ᱞᱮᱠᱷᱟᱱ ᱠᱤᱪᱷᱩ ᱨᱮᱦᱚᱸ ᱤᱱᱠᱚᱢᱚᱜ ᱜᱮᱭᱟ᱾ ᱛᱚ ᱱᱚᱜᱼᱚᱭ ᱱᱚᱝᱠᱟ ᱛᱟᱦᱮᱸ ᱠᱟᱱᱟ ᱛᱮᱦᱮᱧᱟᱜ ᱵᱷᱤᱰᱤᱭᱳ᱾ ᱪᱮᱫ ᱞᱮᱠᱟ ᱵᱩᱡᱷᱟᱹᱣ ᱠᱮᱜᱼᱟ ᱯᱮ ᱱᱟᱦᱟᱜ ᱱᱤᱭᱟᱹᱛᱮ ᱠᱚᱢᱮᱱᱴ ᱠᱟᱛᱮᱱ ᱯᱮ ᱞᱟᱹᱭ ᱛᱟᱵᱚᱱᱟ᱾ ᱟᱨ ᱚᱠᱚᱭ ᱠᱚ ᱱᱚᱣᱟ ᱪᱮᱱᱮᱞ ᱨᱮᱯᱮ ᱱᱟᱣᱟ ᱜᱮᱭᱟ, ᱥᱟᱵᱥᱠᱨᱟᱭᱤᱵ ᱠᱟᱜ ᱛᱟᱵᱚᱱ ᱯᱮ᱾